ᱦᱮᱞᱳ, ᱜᱟᱛᱮ ᱠᱚ, ᱱᱚᱜᱼᱚᱭ ᱥᱚᱜᱮᱰᱤ ᱫᱤᱥᱚᱢ ᱯᱟᱛᱟ ᱦᱮᱡ ᱦᱩᱭ ᱠᱟᱱᱟ᱾ ᱱᱚᱜᱼᱚᱭ ᱧᱟᱢ ᱫᱟ ᱱᱚᱛᱮ ᱥᱮᱛᱟᱜ ᱵᱮᱲᱟ ᱦᱚᱲ ᱠᱚ ᱢᱮᱱᱟᱜ ᱠᱚᱜᱮᱭᱟ᱾ ᱱᱩᱠᱩ ᱱᱚᱣᱟ ᱠᱚᱨᱮ ᱦᱚᱲ ᱠᱚ ᱧᱟᱢ ᱠᱚᱣᱟ᱾ ᱯᱳᱭᱞᱳ ᱯᱨᱟᱭᱤᱡᱽ ᱨᱩᱥᱤᱠᱟ ᱩᱯᱮᱞ ᱵᱟᱦᱟ ᱜᱟᱶᱛᱟ, ᱜᱟᱭᱟᱱ ᱨᱮᱱᱟᱜ᱾ ᱟᱪᱪᱷᱟ, ᱵᱷᱤᱰᱤᱭᱳ ᱠᱟᱴᱤᱝ ᱞᱮᱱᱟ, ᱚᱱᱟ ᱦᱚᱛᱮᱡ ᱛᱮ ᱵᱟᱝ ᱛᱩᱞᱟᱹᱣ ᱠᱟᱱᱟ᱾ ᱚᱸᱰᱮ ᱥᱮᱴᱮᱨ ᱢᱮᱱᱟᱜ ᱵᱚᱱᱟ, ᱥᱟᱱᱟᱢ ᱠᱚᱜᱮ ᱡᱚᱦᱟᱨ᱾ ᱞᱟᱹᱭ ᱛᱮᱭᱟᱜ ᱫᱚ ᱢᱟᱱᱮ ᱜᱟᱭᱟᱱ ᱵᱷᱟᱴᱟ ᱛᱮ ᱞᱟᱹᱭ ᱢᱟᱱᱮ ᱛᱚ ᱫᱚᱢᱮ ᱞᱟᱹᱭᱚᱜᱼᱟ, ᱛᱚ ᱩᱱᱟᱹᱜ ᱫᱚ ᱵᱟᱝ, ᱵᱮᱲᱟ ᱦᱚᱸ ᱵᱮᱲᱟᱭᱮᱱᱟ, ᱚᱲᱟᱜ ᱥᱮᱫ ᱜᱮ ᱢᱚᱱ ᱟᱫᱚ ᱜᱚᱦᱚᱲᱚᱜ ᱠᱟᱱᱟ᱾ ᱛᱚ ᱡᱟᱭᱦᱳᱠ, ᱫᱚᱢᱮ ᱫᱚ ᱵᱟᱝᱞᱮ ᱥᱩᱨ ᱨᱮᱦᱚᱸ, ᱫᱚᱢᱮ ᱦᱚᱸ ᱵᱟᱝᱞᱮ ᱥᱟᱺᱜᱤᱧᱟ᱾ ᱛᱟᱹᱣ ᱨᱮᱦᱚᱸ ᱟᱞᱮ ᱫᱚᱞᱮ ᱢᱚᱱᱮᱭᱟ ᱡᱮ ᱥᱟᱺᱜᱤᱧ ᱜᱮᱞᱮ ᱦᱮᱡ ᱟᱠᱟᱱᱟ᱾ ᱰᱟᱦᱟᱨ᱾ ᱟᱫᱚ ᱱᱚᱜᱼᱚᱭ ᱡᱮ ᱦᱮᱸ᱾ ᱟᱪᱪᱷᱟ, ᱟᱪᱪᱷᱟ᱾ ᱢᱟᱱᱮ ᱢᱟᱨᱥᱟᱞ᱾ ᱢᱟᱱᱮ ᱦᱮᱸ ᱱᱤᱭᱟᱹ ᱡᱟᱭᱜᱟ ᱨᱮᱜᱮ, ᱢᱟᱱᱮ ᱟᱹᱰᱤ ᱫᱤᱱ ᱠᱷᱚᱱ ᱦᱤᱡᱩᱜ ᱦᱤᱡᱩᱜ, ᱢᱟᱱᱮ ᱫᱚᱢᱮ ᱩᱨᱩᱢ ᱵᱟᱹᱱᱩᱜ ᱞᱮᱠᱟ ᱡᱟᱭᱜᱟ, ᱵᱤᱨ ᱵᱩᱨᱩ ᱛᱮ ᱯᱮᱨᱮᱡ ᱪᱟᱹᱨᱤ ᱯᱟᱥᱴᱟ, ᱮᱠᱵᱟᱨᱮ ᱢᱤᱫᱴᱮᱱ ᱛᱟᱯᱚᱞ ᱨᱮ ᱱᱚᱜᱼᱚᱭ ᱡᱮ ᱩᱱᱟᱹᱜ ᱪᱮᱦᱨᱟ ᱥᱚᱜᱮᱰᱤ ᱢᱟᱱ ᱫᱤᱥᱚᱢ᱾ ᱢᱟᱱ ᱢᱩᱞᱩᱠ ᱵᱟᱹᱱᱩᱜᱼᱟ, ᱵᱮᱱᱟᱨ ᱵᱟᱹᱱᱩᱜᱼᱟ᱾ ᱢᱟᱱ ᱵᱟᱭᱟᱨ ᱯᱷᱩᱨᱜᱟᱹᱞ ᱥᱮᱢᱞᱮᱫ᱾ ᱱᱚᱜᱼᱚᱭ ᱡᱮ ᱱᱩᱱᱟᱹᱜ ᱫᱟᱱᱟᱝ ᱨᱮ ᱢᱮᱱᱟᱜ ᱠᱚ ᱨᱮᱦᱚᱸ ᱟᱹᱰᱤ ᱪᱮᱛᱟᱱ ᱨᱮ, ᱩᱭᱦᱟᱹᱨ ᱵᱷᱟᱵᱽᱱᱟ ᱛᱮ ᱟᱹᱰᱤ ᱪᱮᱛᱟᱱ, ᱟᱹᱰᱤ ᱞᱟᱹᱴᱩ᱾ ᱪᱮᱫᱟᱜ ᱵᱟᱝ ᱥᱮ ᱥᱮᱨᱢᱟ ᱜᱮ ᱡᱟᱹᱱᱤᱡ ᱠᱷᱟᱱ ᱱᱚᱝᱠᱟ ᱜᱮ ᱞᱟᱭᱼᱞᱟᱠᱪᱟᱨ ᱜᱟᱭᱟᱱ ᱦᱮᱯᱨᱟᱣ ᱫᱚᱦᱚ ᱟᱹᱜᱩᱭᱮᱫᱟᱭ᱾ ᱟᱸᱡᱚᱢ ᱠᱟᱹᱫᱟᱹᱧ, ᱱᱤᱭᱟᱹ ᱞᱟᱦᱟ ᱥᱮᱨᱢᱟ ᱦᱚᱸ ᱦᱮᱡ ᱟᱠᱟᱱᱟ, ᱱᱤᱭᱟᱹ ᱫᱚ ᱤᱧᱟᱹᱜ ᱫᱚᱥᱟᱨ ᱦᱮᱡ᱾ ᱡᱟᱭᱦᱳᱠ, ᱱᱚᱝᱠᱟ ᱜᱮ ᱡᱮᱢᱚᱱ ᱟᱨᱦᱚᱸ ᱫᱟᱨᱟᱭ ᱠᱟᱱ ᱫᱤᱱ ᱨᱮ ᱱᱩᱭ ᱢᱟᱱ ᱫᱤᱥᱚᱢ, ᱢᱟᱱ ᱵᱟᱭᱟᱨ ᱯᱷᱩᱨᱜᱟᱹᱞ ᱥᱮᱢᱞᱮᱫ ᱟᱨᱦᱚᱸ ᱱᱚᱝᱠᱟᱱ ᱟᱠᱷᱲᱟᱭ ᱥᱟᱹᱦᱤ ᱡᱩᱦᱤ ᱤᱫᱤ ᱫᱟᱲᱮᱭᱟᱜ ᱢᱟ᱾ ᱟᱞᱮ ᱜᱟᱶᱛᱟ ᱯᱟᱦᱴᱟ ᱠᱷᱚᱱ ᱱᱚᱣᱟ ᱫᱚ ᱟᱨᱚᱡᱽ, ᱟᱨᱫᱟᱥ, ᱱᱮᱦᱚᱨ, ᱫᱩᱞᱟᱹᱲ ᱡᱚᱛᱚ ᱞᱮ ᱪᱟᱞᱟᱣ ᱠᱟᱱᱟ ᱱᱩᱭ ᱥᱮᱢᱞᱮᱫ᱾ ᱢᱟ ᱮᱸᱰᱮᱠᱷᱟᱱ ᱵᱟᱹᱲᱛᱤ ᱵᱟᱝ ᱞᱟᱹᱭ ᱠᱟᱛᱮ ᱤᱧ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱚᱱᱟ ᱥᱟᱶᱛᱮ ᱱᱚᱰᱮ ᱵᱷᱤᱛᱤᱨ ᱨᱮ ᱜᱚᱢᱠᱮ ᱠᱚ ᱢᱮᱱᱟᱜ ᱠᱚ ᱛᱟᱵᱚᱱᱟ, ᱱᱚᱰᱮ ᱫᱚ ᱦᱚᱭᱛᱳ ᱩᱱᱟᱹᱜ ᱟᱞᱮ ᱩᱯᱨᱩᱢ ᱥᱮ ᱨᱚᱯᱚᱲ ᱫᱚ ᱵᱟᱝ ᱦᱩᱭᱩᱜᱼᱟ ᱱᱚᱰᱮ ᱫᱚ᱾ ᱟᱫᱚ ᱱᱚᱰᱮ ᱜᱮ ᱱᱮᱦᱟᱨ ᱟᱠᱟᱱᱟ ᱟᱞᱮ ᱥᱮᱫ ᱜᱮ ᱠᱟᱱᱟ, ᱱᱩᱭ ᱫᱚᱧ ᱩᱨᱩᱢᱮᱭᱟ᱾ ᱯᱨᱚᱫᱤᱯ ᱦᱟᱸᱥᱫᱟ ᱜᱚᱢᱠᱮ, ᱛᱚ ᱱᱩᱭᱟᱜ ᱢᱟᱨᱯᱷᱚᱛ ᱛᱮᱜᱮ ᱱᱚᱰᱮ ᱡᱳᱜᱟᱡᱳᱜᱽ ᱫᱚ ᱵᱟᱹᱲᱛᱤ, ᱵᱟᱠᱷᱟᱱ ᱟᱞᱮ ᱫᱚ ᱦᱚᱭᱛᱳ ᱵᱩᱡᱽ ᱜᱮ ᱵᱟᱞᱮ ᱵᱩᱡᱽ ᱫᱟᱲᱮᱭᱟᱜ ᱠᱮᱭᱟ ᱛᱤᱥ ᱠᱚᱨᱮ ᱪᱚᱝ ᱜᱟᱭᱟᱱ ᱠᱚ ᱦᱩᱭ ᱯᱟᱨᱚᱢ ᱠᱚᱜ, ᱯᱟᱛᱟ ᱠᱚ ᱦᱩᱭ ᱯᱟᱨᱚᱢ ᱠᱚᱜ᱾ ᱛᱚ ᱡᱟᱭᱦᱳᱠ, ᱟᱫᱚ ᱫᱤᱥᱟᱹ ᱛᱟᱦᱮᱱᱟ ᱪᱟᱹᱛ ᱯᱟᱛᱟ ᱞᱟᱥᱟᱲᱦᱮᱫ ᱛᱮ ᱱᱚᱰᱮ ᱱᱚᱜᱼᱚᱭ ᱡᱮ ᱱᱚᱝᱠᱟᱱ ᱞᱟᱭ ᱞᱟᱠᱪᱟᱨ ᱮᱱᱮᱡ ᱥᱮᱨᱮᱧ ᱟᱠᱷᱲᱟ ᱟᱨᱦᱚᱸ ᱡᱩᱜᱽ ᱡᱩᱜᱽ ᱡᱤᱭᱟᱹᱲ ᱛᱟᱦᱮᱱ ᱢᱟ, ᱱᱤᱭᱟᱹ ᱟᱥᱟ ᱫᱚᱦᱚ ᱠᱟᱛᱮ, ᱱᱤᱭᱟᱹ ᱟᱨᱚᱡᱽ ᱫᱚᱦᱚ ᱠᱟᱛᱮ ᱤᱧᱟᱹᱜ ᱠᱟᱛᱷᱟ ᱫᱚ ᱱᱚᱰᱮ ᱜᱮ ᱢᱩᱪᱟᱹᱫ ᱛᱮ ᱢᱟ ᱡᱚᱦᱟᱨ᱾ ᱢᱟᱱᱚᱛᱟᱱ ᱥᱩᱥᱨᱮᱛ ᱜᱚᱢᱠᱮ, ᱟᱹᱰᱤ ᱥᱟᱭ ᱥᱟᱭ ᱥᱟᱨᱦᱟᱣ᱾ ᱟᱵᱚᱨᱮᱱ ᱜᱟᱭᱱᱟᱦᱟᱨ ᱨᱩᱥᱤᱠᱟ ᱩᱯᱮᱞ ᱵᱟᱦᱟ ᱜᱟᱶᱛᱟ ᱜᱟᱹᱰᱤ ᱨᱮ ᱟᱵᱮᱱᱟᱜ ᱞᱤᱧ ᱧᱮᱞ ᱟᱠᱟᱫᱟ ᱨᱩᱥᱤᱠᱟ ᱚᱞ᱾ ᱛᱚ ᱯᱟᱛᱟ ᱛᱚ ᱟᱵᱮᱱᱟᱜ ᱢᱚᱪᱟ ᱠᱷᱚᱱ ᱢᱤᱫᱴᱤᱡ ᱯᱟᱛᱟ ᱥᱮᱨᱮᱧ ᱠᱟᱹᱴᱤᱡ ᱞᱟᱹᱭ ᱟᱞᱮ ᱵᱮᱱ ᱫᱟᱭᱟ ᱠᱟᱛᱮ᱾ ᱮᱢᱱᱤ ᱛᱮᱜᱮ ᱞᱤᱧ ᱵᱟᱲᱟᱭᱟ ᱴᱩᱰᱩ ᱦᱚᱲ ᱨᱩᱥᱤᱠᱟ ᱦᱚᱲ ᱠᱟᱱᱟ ᱠᱚ᱾ ᱴᱩᱝᱠᱤ ᱫᱤᱯᱤᱞ ᱢᱮ, ᱵᱚᱦᱚᱪᱟ ᱠᱟᱹᱯᱤ ᱜᱚᱜ ᱢᱮ᱾ ᱯᱩᱨᱤ ᱴᱩᱝᱠᱤ ᱫᱤᱯᱤᱞ ᱢᱮ, ᱵᱚᱦᱚᱪᱟ ᱠᱟᱹᱯᱤ ᱜᱚᱜ ᱢᱮ᱾ ᱪᱟᱦᱞᱟ ᱴᱩᱦᱨᱤ ᱪᱟᱦᱞᱟ ᱟᱵᱚᱱ ᱥᱚᱜᱮᱰᱤ ᱯᱟᱛᱟ ᱢᱮ᱾ ᱪᱟᱦᱞᱟ ᱴᱩᱦᱨᱤ ᱪᱟᱦᱞᱟ ᱟᱵᱚᱱ ᱥᱚᱜᱮᱰᱤ ᱯᱟᱛᱟ ᱢᱮ᱾ ᱥᱚᱜᱮᱰᱤ ᱯᱟᱛᱟ ᱨᱮ ᱫᱚ ᱴᱩᱦᱨᱤ ᱞᱟᱹᱰᱩ ᱯᱟᱱ ᱠᱷᱤᱞᱤ᱾ ᱥᱚᱜᱮᱰᱤ ᱯᱟᱛᱟ ᱨᱮ ᱫᱚ ᱴᱩᱦᱨᱤ ᱪᱤᱱᱤ ᱞᱟᱹᱰᱩ ᱯᱟᱱ ᱠᱷᱤᱞᱤ᱾ ᱞᱮᱠᱷᱟ ᱞᱮᱠᱷᱟ ᱡᱚᱢ ᱢᱮ ᱴᱩᱦᱨᱤ ᱡᱤᱣᱤ ᱞᱟᱲᱮᱡ ᱢᱮ᱾ ᱢᱤᱫ ᱵᱟᱨ ᱠᱟᱛᱷᱟ ᱜᱚᱢᱠᱮ ᱠᱟᱹᱴᱤᱡ ᱟᱞᱮᱭᱟᱜ ᱛᱟᱲᱟᱢ ᱰᱟᱦᱟᱨ ᱨᱮ ᱟᱯᱮ ᱠᱚᱣᱟᱜ ᱜᱚᱲᱚ ᱥᱚᱯᱚᱦᱚᱫ, ᱟᱞᱮᱭᱟᱜ ᱱᱚᱝᱠᱟᱱ ᱠᱟᱹᱢᱤ ᱦᱚᱨᱟ ᱵᱟᱝᱞᱮ ᱥᱟᱵ ᱫᱟᱲᱮᱭᱟᱜᱼᱟ, ᱟᱯᱮᱭᱟᱜ ᱯᱷᱤᱰᱵᱮᱠ ᱡᱩᱫᱤ ᱞᱮ ᱧᱟᱢᱟ, ᱟᱹᱰᱤ ᱨᱟᱹᱥᱠᱟᱹ ᱞᱮ ᱵᱩᱡᱟ᱾ ᱡᱟᱦᱟᱸ ᱫᱚ ᱢᱩᱪᱟᱹᱫ ᱨᱮ ᱮᱢᱱᱤ ᱫᱚ ᱢᱟᱱᱮ ᱯᱞᱮᱵᱮᱠ ᱥᱤᱝᱜᱟᱨ ᱠᱚ ᱟᱨᱠᱤ, ᱡᱟᱦᱟᱸᱭ ᱠᱚ᱾ ᱟᱹᱛᱩ ᱨᱮᱱ ᱢᱚᱬᱮ ᱵᱟᱵᱟ ᱠᱚ ᱥᱟᱶᱛᱮ ᱥᱟᱱᱟᱢ ᱥᱳᱞᱳ ᱟᱱᱟ ᱠᱚᱴᱷᱮᱱ ᱟᱞᱮ ᱫᱩᱫᱩᱡᱚᱲᱟ ᱞᱩᱭᱦᱟᱹᱨ ᱜᱟᱶᱛᱟ ᱯᱟᱦᱴᱟ ᱠᱷᱚᱱ ᱢᱟᱹᱱ ᱢᱟᱱᱚᱛ, ᱢᱟᱱᱚᱛ ᱡᱚᱦᱟᱨ ᱞᱮ ᱪᱟᱞ ᱠᱮᱜᱼᱟ᱾ ᱛᱚ, ᱛᱮᱦᱮᱧᱟᱜ ᱜᱟᱭᱟᱱ ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱨᱟᱹᱥᱠᱟᱹ ᱛᱮᱜᱮ ᱯᱟᱨᱚᱢ ᱪᱟᱞᱟᱣᱮᱱᱟ᱾ ᱢᱮᱱᱠᱷᱟᱱ ᱱᱚᱜᱼᱚᱭ ᱡᱮ ᱥᱤᱨᱯᱟᱹ, ᱥᱤᱨᱯᱟᱹ ᱫᱚ ᱢᱤᱫᱴᱮᱱ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱱᱚᱣᱟ ᱜᱟᱭᱟᱱ ᱛᱟᱞᱟᱛᱮ ᱡᱩᱫᱤ ᱟᱵᱚᱨᱮᱱ ᱢᱚᱬᱮ ᱦᱚᱲ ᱦᱚᱸ ᱡᱩᱫᱤ ᱥᱤᱠᱷᱱᱟᱹᱛ ᱠᱚ ᱧᱟᱢᱟ, ᱚᱱᱟᱜᱮ ᱢᱤᱫᱴᱤᱡ ᱢᱟᱨᱟᱝ᱾ ᱛᱚ ᱡᱟᱭᱦᱳᱠ, ᱛᱮᱦᱮᱧ ᱱᱩᱠᱩ ᱟᱵᱚᱨᱮᱱ ᱢᱟᱹᱡᱷᱤ ᱵᱟᱵᱟᱣᱟᱜ ᱠᱩᱨᱩᱢᱩᱴᱩ ᱛᱮ ᱡᱟᱦᱟᱸ ᱢᱤᱫ ᱜᱟᱭᱟᱱ ᱦᱮᱯᱨᱟᱣ ᱠᱚ ᱫᱚᱦᱚ ᱠᱮᱫᱟ, ᱱᱚᱣᱟ ᱫᱚ ᱟᱹᱰᱤ ᱨᱟᱹᱥᱠᱟᱹ ᱥᱟᱞᱟᱜ ᱟᱹᱰᱤ ᱢᱚᱡᱽ᱾ ᱛᱚ ᱤᱧᱟᱹᱜ ᱢᱮᱱ ᱛᱮᱱᱟᱜ ᱟᱹᱰᱤ ᱟᱭᱢᱟ ᱠᱟᱛᱷᱟ ᱜᱮ ᱢᱮᱱᱟᱜᱼᱟ, ᱮᱱ ᱨᱮᱦᱚᱸ ᱩᱱᱟᱹᱜ ᱫᱚ ᱵᱟᱹᱧ ᱢᱮᱱᱮᱫ ᱛᱟᱵᱚᱱᱟ, ᱚᱠᱛᱚ ᱯᱟᱨᱚᱢ ᱪᱟᱞᱟᱜ ᱠᱟᱱᱟ᱾ ᱛᱚ ᱡᱟᱭᱦᱳᱠ, ᱱᱚᱝᱠᱟ ᱜᱮ ᱟᱨᱦᱚᱸ ᱫᱟᱨᱟᱭ ᱥᱮᱨᱢᱟ ᱦᱩᱭ ᱤᱫᱤᱜ ᱢᱟ, ᱪᱟᱞᱟᱣ ᱤᱫᱤᱜ ᱢᱟ᱾ ᱛᱚ ᱟᱨ ᱢᱤᱫᱴᱮᱱ ᱠᱟᱛᱷᱟ ᱱᱩᱠᱩ ᱜᱟᱭᱟᱱ ᱫᱚᱞ ᱠᱚᱴᱷᱮᱱ ᱤᱧ ᱢᱮᱱᱟ, ᱱᱚᱜᱼᱚᱭ ᱡᱮ ᱟᱵᱚᱨᱮᱱ ᱜᱟᱶᱛᱟ ᱥᱮ ᱢᱟᱰᱣᱟ ᱥᱮ ᱢᱟᱹᱡᱷᱤ ᱵᱟᱵᱟ ᱠᱚᱣᱟᱜ ᱠᱩᱨᱩᱢᱩᱴᱩ ᱛᱮ ᱪᱷᱚᱴᱤ ᱫᱚᱞ ᱠᱚ ᱦᱟᱛᱟᱣ ᱠᱮᱫ ᱠᱚᱣᱟ, ᱢᱮᱱᱠᱷᱟᱱ ᱢᱤᱫᱴᱮᱱ ᱫᱚᱞ ᱵᱟᱭ ᱥᱮᱴᱮᱨ ᱞᱮᱱᱟ᱾ ᱢᱮᱱᱠᱷᱟᱱ ᱟᱵᱚ ᱥᱟᱱᱟᱢ ᱫᱚᱞ ᱠᱚ ᱩᱭᱦᱟᱹᱨ ᱞᱟᱜᱟᱣ ᱵᱚᱱᱟ, ᱮᱠᱮ ᱫᱚᱞ ᱨᱮᱭᱟᱜ ᱥᱚᱝᱠᱷᱟ ᱠᱚᱢ, ᱮᱱᱦᱚᱸ ᱡᱩᱫᱤ ᱟᱵᱚ ᱵᱟᱵᱚᱱ ᱥᱮᱴᱮᱨᱚᱜᱼᱟ, ᱱᱚᱣᱟ ᱫᱚ ᱢᱤᱫᱴᱤᱡ ᱟᱵᱚ ᱛᱟᱞᱟᱨᱮ ᱩᱭᱦᱟᱹᱨ ᱵᱷᱟᱵᱽᱱᱟ ᱨᱮᱭᱟᱜ ᱞᱟᱹᱠᱛᱤ ᱢᱮᱱᱟᱜ ᱛᱟᱵᱚᱱᱟ᱾ ᱫᱚᱞ ᱵᱟᱠᱚ ᱦᱮᱡ ᱠᱟᱱᱟ᱾ ᱪᱮᱫᱟᱜ ᱥᱮ ᱥᱟᱱᱟᱢ ᱟᱹᱰᱤ ᱟᱭᱢᱟ ᱫᱚᱨᱥᱚᱠ ᱤᱧ ᱦᱚᱸᱧ ᱧᱮᱞ ᱟᱠᱟᱫ ᱠᱚᱣᱟ ᱡᱮ ᱛᱟᱺᱜᱤ ᱨᱮᱠᱚ ᱛᱟᱦᱮᱸ ᱠᱟᱱ ᱜᱮᱭᱟ ᱡᱮ ᱟᱨ ᱢᱤᱫᱴᱤᱱ ᱜᱟᱭᱟᱱ ᱧᱮᱞ ᱞᱟᱹᱜᱤᱫ, ᱢᱮᱱᱠᱷᱟᱱ ᱵᱟᱝ᱾ ᱚᱱᱟᱛᱮ ᱥᱟᱱᱟᱢ ᱜᱟᱭᱟᱱ ᱫᱚᱞ ᱠᱚᱦᱚᱸ ᱟᱨ ᱠᱚᱢᱤᱴᱤ ᱠᱚᱦᱚᱸ ᱩᱭᱦᱟᱹᱨ ᱟᱵᱚᱱᱟ ᱡᱟᱛᱮ ᱚᱠᱛᱚ ᱨᱮ ᱜᱟᱭᱟᱱ ᱵᱚᱱ ᱮᱦᱚᱵ ᱢᱟ ᱥᱮᱵᱚᱱ ᱢᱩᱪᱟᱹᱫ ᱢᱟ, ᱤᱱᱟᱹᱠᱷᱟᱱ ᱡᱚᱛᱚ ᱦᱚᱲ ᱜᱮ ᱵᱮᱥ ᱵᱚᱱ ᱵᱩᱡᱷᱟᱹᱣᱟ ᱟᱨ ᱚᱠᱛᱚ ᱨᱮ ᱪᱟᱵᱟᱜ ᱢᱟ᱾ ᱤᱱᱟᱹᱜᱮ, ᱤᱱᱟᱹ ᱢᱮᱱ ᱠᱟᱛᱮ ᱜᱮ ᱤᱧᱟᱹᱜ ᱢᱮᱱ ᱠᱟᱛᱷᱟ ᱫᱚᱧ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ᱾ ᱟᱹᱰᱤ ᱥᱟᱭ ᱥᱟᱭ ᱥᱟᱨᱦᱟᱣ ᱢᱟᱱᱚᱛᱟᱱ ᱜᱚᱢᱠᱮ᱾ ᱠᱚᱢᱤᱴᱤᱭᱟᱜ ᱡᱟᱦᱟᱸ ᱫᱩᱠ ᱥᱮ ᱢᱤᱫᱴᱟᱝ ᱚᱨᱜᱟᱱᱟᱭᱤᱡᱽ ᱨᱮ ᱡᱟᱦᱟᱸ ᱥᱚᱢᱚᱥᱥᱟ ᱢᱮᱱᱟᱜᱼᱟ, ᱢᱤᱫᱴᱟᱝ ᱜᱟᱭᱟᱱ ᱦᱮᱯᱨᱟᱣ ᱡᱟᱦᱟᱸ ᱫᱚᱦᱚ ᱦᱩᱭ ᱠᱟᱱᱟ, ᱥᱩᱨ ᱥᱟᱺᱜᱤᱧ ᱠᱷᱚᱱ ᱡᱟᱦᱟᱸᱭ ᱱᱚᱰᱮ ᱠᱚ ᱮᱱᱴᱨᱤ ᱠᱚᱜᱼᱟ, ᱥᱟᱱᱟᱢ ᱠᱚ ᱵᱤᱥᱥᱟᱹᱥ ᱯᱟᱹᱛᱭᱟᱹᱣ ᱟᱯᱮ ᱠᱚ ᱪᱮᱛᱟᱱ ᱟᱸᱜᱤᱵᱷᱟᱨ ᱪᱟᱞ ᱠᱟᱛᱮ ᱜᱮ ᱟᱞᱮᱭᱟᱜ ᱱᱚᱣᱟ ᱦᱮᱯᱨᱟᱣ ᱠᱳᱱᱳ ᱜᱟᱭᱟᱱ ᱫᱚᱞ ᱡᱩᱫᱤ ᱥᱚᱴᱷᱤᱠ ᱴᱟᱭᱤᱢ ᱨᱮ ᱵᱟᱝ ᱠᱚ ᱦᱤᱡᱩᱜᱼᱟ, ᱠᱚᱢᱤᱴᱤᱭᱟᱜ ᱠᱳᱱᱳ ᱡᱟᱭᱜᱟ ᱨᱮᱭᱟᱜ ᱠᱳᱱᱳ ᱠᱚᱢᱤᱴᱤᱭᱟᱜ ᱠᱚᱨᱟᱣ ᱨᱮᱱᱟᱜ ᱪᱮᱫ ᱦᱚᱸ ᱵᱟᱹᱱᱩᱜᱼᱟ᱾ ᱥᱟᱱᱟᱢ ᱠᱚᱣᱟᱜ ᱜᱚᱲᱚ ᱫᱟᱲᱮ ᱵᱮᱜᱚᱨ ᱱᱚᱝᱠᱟᱱ ᱠᱟᱹᱢᱤ ᱦᱚᱨᱟ ᱵᱟᱝ ᱥᱟᱹᱜᱩᱱ ᱥᱟᱹᱨᱤᱜᱼᱟ᱾ ᱱᱤᱭᱟᱹ ᱛᱟᱭᱚᱢ ᱥᱴᱮᱡ ᱨᱮ ᱦᱤᱡᱩᱜ ᱞᱟᱹᱜᱤᱫ ᱞᱤᱧ ᱱᱮᱦᱚᱨᱟᱭ ᱠᱟᱱᱟ ᱢᱟᱱ ᱫᱤᱥᱚᱢ ᱢᱩᱞᱩᱠ ᱢᱟᱨᱥᱟᱞ ᱜᱟᱭᱟᱱ ᱜᱟᱶᱛᱟ ᱠᱷᱚᱲᱤᱫᱩᱣᱟᱹᱨ᱾ ᱢᱟᱱ ᱫᱤᱥᱚᱢ ᱢᱩᱞᱩᱠ ᱢᱟᱨᱥᱟᱞ ᱜᱟᱭᱟᱱ ᱜᱟᱶᱛᱟ ᱠᱷᱚᱲᱤᱫᱩᱣᱟᱹᱨ ᱨᱮᱱ ᱥᱮᱴᱮᱨ ᱜᱚᱢᱠᱮ, ᱟᱵᱮᱱ ᱱᱚᱰᱮ ᱦᱤᱡᱩᱜ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱤᱱᱟᱹ ᱛᱟᱭᱚᱢ ᱦᱤᱡᱩᱜ ᱞᱟᱹᱜᱤᱫ ᱞᱤᱧ ᱱᱮᱦᱚᱨᱟᱭ ᱠᱟᱱᱟ ᱡᱮ ᱵᱤ ᱡᱟᱦᱮᱨ ᱜᱟᱲ ᱥᱮᱢᱞᱮᱫ ᱫᱚᱠᱠᱷᱤᱱ ᱯᱩᱨᱩᱞᱤᱭᱟᱹ ᱜᱟᱶᱛᱟ ᱨᱮᱱ ᱥᱮᱴᱮᱨ ᱜᱚᱢᱠᱮ, ᱟᱵᱮᱱ ᱦᱚᱸ ᱥᱴᱮᱡ ᱛᱮ ᱦᱤᱡᱩᱜ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱢᱟᱱ ᱫᱤᱥᱚᱢ ᱢᱩᱞᱩᱠ ᱢᱟᱨᱥᱟᱞ ᱜᱟᱭᱟᱱ ᱜᱟᱶᱛᱟ ᱥᱩᱛᱨᱮᱛ ᱜᱚᱢᱠᱮ ᱴᱷᱮᱱ ᱥᱤᱨᱯᱟᱹᱭ ᱪᱟᱞᱮᱭᱟ ᱢᱟᱱᱚᱛᱟᱱ ᱵᱤᱠᱟᱥ ᱢᱟᱱᱰᱤ᱾ ᱚᱠᱟᱴᱟᱜ ᱥᱤᱨᱯᱟᱹ ᱠᱟᱹᱴᱤᱡ ᱱᱤᱛᱚᱜ ᱫᱚ ᱦᱤᱡᱩᱜ ᱞᱟᱹᱜᱤᱫ ᱞᱤᱧ ᱱᱮᱦᱚᱨᱟᱭ ᱠᱟᱱᱟ ᱡᱮ ᱵᱤ ᱡᱟᱦᱮᱨ ᱜᱟᱲ ᱥᱮᱢᱞᱮᱫ ᱫᱚᱠᱠᱷᱤᱱ ᱯᱩᱨᱩᱞᱤᱭᱟᱹ ᱜᱟᱶᱛᱟ ᱨᱮᱱ ᱥᱩᱛᱨᱮᱛ ᱜᱚᱢᱠᱮ, ᱟᱵᱮᱱ ᱱᱚᱣᱟ ᱟᱠᱷᱲᱟ ᱛᱮ ᱦᱤᱡᱩᱜ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱥᱤᱨᱯᱟᱹ ᱪᱟᱯᱟᱞ ᱟᱠᱷᱲᱟ ᱟᱞᱮᱭᱟᱜ ᱵᱟᱹᱭ ᱵᱟᱹᱭᱛᱮ ᱱᱚᱣᱟ ᱥᱤᱨᱯᱟᱹ ᱪᱟᱯᱟᱞ ᱠᱟᱹᱢᱤ ᱦᱚᱨᱟ ᱢᱩᱪᱟᱹᱫ ᱥᱮᱫ ᱥᱮᱱ ᱩᱛᱟᱹᱨ ᱟᱠᱟᱱᱟ᱾ ᱟᱵᱮᱱ ᱦᱤᱡᱩᱜ ᱞᱟᱹᱜᱤᱫ ᱞᱤᱧ ᱱᱮᱦᱚᱨ ᱟᱵᱮᱱ ᱠᱟᱱᱟ ᱡᱮ ᱵᱤ ᱡᱟᱦᱮᱨ ᱜᱟᱲ ᱥᱮᱢᱞᱮᱫ ᱫᱚᱠᱠᱷᱤᱱ ᱯᱩᱨᱩᱞᱤᱭᱟᱹ᱾ ᱱᱚᱣᱟ ᱥᱤᱨᱯᱟᱹ ᱪᱟᱞᱮᱜᱼᱟ ᱡᱮ ᱵᱤ ᱡᱟᱦᱮᱨ ᱜᱟᱲ ᱥᱮᱢᱞᱮᱫ ᱜᱟᱶᱛᱟ ᱨᱮᱱ ᱥᱩᱛᱨᱮᱛ ᱜᱚᱢᱠᱮᱭᱟᱜ ᱛᱤᱨᱮ ᱥᱤᱨᱯᱟᱹ ᱪᱟᱞᱮᱜᱼᱟ ᱞᱚᱠᱠᱷᱤᱠᱟᱱᱛᱚ ᱢᱟᱱᱰᱤ, ᱢᱟᱱᱚᱛᱟᱱ ᱢᱟᱱ ᱫᱤᱥᱚᱢ ᱢᱟᱱ ᱫᱟᱭᱟ ᱯᱷᱩᱨᱜᱟᱹᱞ ᱥᱮᱢᱞᱮᱫ ᱨᱮᱱ ᱠᱟᱹᱢᱤᱭᱟᱹ, ᱜᱟᱹᱠᱷᱩᱲᱤᱭᱟᱹ, ᱟᱹᱭᱩᱨᱤᱭᱟᱹ ᱞᱚᱠᱠᱷᱤᱠᱟᱱᱛᱚ ᱢᱟᱱᱰᱤ ᱱᱚᱣᱟ ᱥᱤᱨᱯᱟᱹᱭ ᱪᱟᱞᱟᱭ ᱠᱟᱱᱟ᱾ ᱜᱚᱢᱠᱮ, ᱢᱤᱫ ᱵᱟᱨ ᱠᱟᱛᱷᱟ ᱠᱟᱹᱴᱤᱡ ᱮᱛᱚᱢ ᱠᱚᱭᱮ ᱟᱞᱮᱭᱟᱜ ᱡᱟᱦᱟᱸ ᱨᱮ᱾ ᱡᱟᱜᱮ᱾ ᱛᱮᱦᱮᱧ ᱢᱟᱱ ᱫᱤᱥᱚᱢ ᱯᱷᱩᱨᱜᱟᱹᱞ ᱜᱟᱶᱛᱟ ᱡᱟᱦᱟᱸ ᱜᱟᱭᱟᱱ ᱦᱮᱯᱨᱟᱣ ᱠᱚ ᱫᱚᱦᱚ ᱞᱮᱫ ᱛᱟᱵᱚᱱ, ᱵᱚᱱ ᱥᱟᱱᱟᱢ ᱠᱚᱫᱚ ᱜᱟᱭᱟᱱ ᱨᱮᱱᱟᱜ ᱚᱨᱡᱚ ᱫᱚ ᱵᱟᱵᱚᱱ ᱧᱟᱢ ᱫᱟᱲᱮᱭᱟᱫᱟ᱾ ᱟᱨ ᱡᱟᱦᱟᱸᱭ ᱠᱚᱵᱚᱱ ᱧᱟᱢ ᱫᱟᱲᱮᱭᱟᱜ ᱠᱟᱱᱟ, ᱵᱟᱵᱚᱱ ᱧᱟᱢ ᱠᱟᱱᱟ, ᱟᱥᱚᱜ ᱟᱵᱚᱱ ᱱᱚᱝᱠᱟ ᱜᱮ ᱵᱟᱵᱚᱱ ᱫᱟᱲᱮᱭᱟᱜ ᱠᱷᱟᱱ ᱟᱨᱚ ᱠᱩᱨᱩᱢᱩᱴᱩ ᱟᱵᱚᱱ ᱪᱮᱥᱴᱟ ᱵᱟᱲᱟᱭᱟ᱾ ᱟᱨ ᱥᱟᱶᱛᱟ ᱥᱩᱥᱟᱹᱨ ᱤᱫᱤ ᱠᱟᱛᱮ ᱟᱵᱚ ᱵᱚᱱ ᱠᱩᱨᱩᱢᱩᱴᱩᱭᱟ, ᱱᱚᱣᱟ ᱜᱮ ᱟᱥᱚᱞ ᱡᱤᱱᱤᱥ᱾ ᱟᱨ ᱥᱟᱹᱨᱤᱜᱮ ᱢᱟᱱ ᱫᱤᱥᱚᱢ ᱯᱷᱩᱨᱜᱟᱹᱞ ᱜᱟᱶᱛᱟ ᱡᱟᱭᱡᱩᱜᱽ ᱡᱤᱭᱟᱹᱲ ᱛᱟᱦᱮᱱ ᱢᱟ, ᱱᱚᱣᱟ ᱜᱮ ᱱᱟᱯᱟᱭ ᱠᱟᱛᱷᱟ᱾ ᱟᱹᱰᱤ ᱥᱟᱭ ᱥᱟᱭ ᱥᱟᱨᱦᱟᱣ᱾ ᱟᱞᱮᱭᱟᱜ ᱱᱚᱣᱟ ᱛᱮᱦᱮᱧᱟᱜ ᱥᱤᱨᱯᱟᱹ ᱪᱟᱯᱟᱞ ᱟᱠᱷᱲᱟ ᱯᱨᱟᱭ ᱢᱩᱪᱟᱹᱫᱚᱜ ᱠᱟᱱᱟ᱾ ᱢᱤᱫᱴᱤᱡ ᱦᱚᱭᱛᱳ ᱥᱟᱨᱦᱟᱣ ᱥᱤᱨᱯᱟᱹ ᱮᱢ ᱵᱟᱹᱠᱤ ᱢᱮᱱᱟᱜᱼᱟ᱾ ᱜᱟᱶᱛᱟ ᱯᱟᱦᱴᱟ ᱠᱷᱚᱱ ᱡᱟᱦᱟᱸ ᱫᱤᱥᱚᱢ ᱯᱟᱛᱟ ᱞᱟᱥᱟᱲᱦᱮᱫ ᱛᱮ ᱯᱟᱛᱟ ᱮᱱᱮᱡ ᱥᱟᱶᱛᱮ ᱜᱟᱭᱟᱱ ᱦᱮᱯᱨᱟᱣ, ᱥᱟᱱᱟᱢ ᱦᱚᱲᱟᱜ ᱜᱚᱲᱚ ᱜᱚᱯᱚᱲᱚ, ᱥᱟᱣᱩᱱᱰ ᱢᱮᱱ ᱠᱷᱚᱱ ᱟᱨᱟᱢᱵᱷᱚ ᱠᱟᱛᱮ ᱥᱩᱨ ᱥᱟᱺᱜᱤᱧ ᱠᱷᱚᱱ ᱡᱟᱦᱟᱸᱭ ᱵᱚᱭᱦᱟ ᱢᱤᱥᱤ ᱠᱚᱵᱚᱱ ᱦᱮᱡ ᱟᱠᱟᱱ ᱥᱮᱵᱚᱱ ᱦᱮᱡ ᱞᱮᱱᱟ, ᱥᱟᱱᱟᱢ ᱠᱚᱜᱮ ᱟᱹᱰᱤ ᱢᱚᱡᱽ ᱥᱟᱺᱦᱤᱡ᱾ ᱟᱪᱪᱷᱟ, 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 ᱴᱷᱤᱠ ᱜᱮᱭᱟ᱾ ᱧᱟᱯᱟᱢ ᱦᱩᱭᱩᱜᱼᱟ ᱦᱟᱸᱜ ᱠᱷᱟᱱ᱾ ᱫᱚᱝ ᱵᱚᱱᱫᱷᱩ ᱫᱚ ᱧᱟᱯᱟᱢ ᱦᱩᱭᱩᱜ ᱜᱮᱭᱟ᱾ ᱦᱳᱭ᱾ ᱥᱚᱨᱮᱥ ᱥᱤᱨᱯᱟᱹ᱾ ᱦᱮᱸ? ᱦᱮᱸ? ᱟᱪᱪᱷᱟ, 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 ᱴᱷᱤᱠ ᱜᱮᱭᱟ᱾ ᱦᱳᱭ᱾ ᱰᱷᱟᱠ ᱨᱩᱥᱤᱠᱟ ᱩᱯᱮᱱᱫᱨᱚ ᱢᱟᱱᱰᱤ ᱥᱟᱨᱦᱟᱣ ᱥᱤᱨᱯᱟᱹ ᱪᱟᱞ ᱦᱩᱭᱩᱜ ᱠᱟᱱᱟ᱾ ᱱᱚᱣᱟ ᱥᱤᱨᱯᱟᱹ ᱪᱟᱞᱟ ᱞᱚᱠᱠᱷᱤᱠᱟᱱᱛᱚ ᱢᱟᱱᱰᱤ᱾ ᱱᱤᱛᱚᱜ ᱱᱤᱛᱚᱜ ᱫᱚ ᱢᱤᱫᱴᱟᱝ ᱯᱟᱛᱟ ᱥᱮᱨᱮᱧ ᱟᱸᱡᱚᱢ ᱟᱵᱚᱱ ᱠᱟᱱᱟ, ᱦᱚᱭᱛᱳ ᱵᱚᱱ ᱩᱨᱩᱢ ᱜᱮᱭᱟ᱾ ᱠᱷᱟᱲᱜᱟᱲᱟ ᱠᱷᱚᱱ ᱢᱤᱫᱴᱟᱝ ᱵᱟᱯ ᱫᱚ ᱦᱮᱡ ᱟᱠᱟᱱᱟ, ᱠᱟᱹᱴᱤᱡ ᱥᱮᱨᱮᱧ ᱠᱟᱹᱴᱤᱡ ᱟᱸᱡᱚᱢ ᱟᱵᱚᱱᱟ᱾ ᱫᱟᱜ ᱛᱟᱞᱟ ᱡᱟᱦᱟᱡᱽ ᱪᱟᱞᱟᱜ ᱡᱟᱦᱟᱡᱽ ᱫᱚ ᱨᱩᱣᱟᱹᱲᱟ, ᱫᱷᱩᱞᱤ ᱪᱮᱛᱟᱱ ᱡᱤᱣᱤ ᱪᱟᱞᱟᱜ, ᱫᱷᱩᱞᱤ ᱪᱮᱛᱟᱱ ᱡᱤᱣᱤ ᱪᱟᱞᱟᱜ᱾ ᱡᱤᱣᱤ ᱪᱟᱞᱟᱜ ᱨᱮᱫᱚ ᱪᱟᱸᱫᱚ ᱪᱮᱫᱟᱜ ᱵᱟᱢ ᱞᱟᱹᱭᱟ? ᱢᱟᱱ ᱫᱤᱥᱚᱢ ᱢᱟᱱ ᱡᱟᱦᱟᱸ ᱥᱤᱨᱯᱟᱹ ᱪᱟᱯᱟᱞ ᱟᱠᱷᱲᱟ, ᱢᱟᱱᱚᱛᱟᱱ ᱥᱤᱨᱯᱟᱹ ᱪᱟᱯᱟᱞ ᱟᱠᱷᱲᱟ ᱨᱮᱱ ᱥᱚᱵᱷᱟᱯᱚᱛᱤ ᱜᱚᱢᱠᱮᱭᱟᱜ ᱚᱱᱩᱢᱚᱛᱤ ᱦᱟᱛᱟᱣ ᱠᱟᱛᱮ ᱛᱮᱦᱮᱧᱟᱜ ᱥᱤᱨᱯᱟᱹ ᱪᱟᱯᱟᱞ ᱟᱠᱷᱲᱟ ᱱᱚᱰᱮ ᱜᱮ ᱢᱩᱪᱟᱹᱫ ᱮᱱᱟ᱾ ᱦᱮᱞᱳ ᱜᱟᱛᱮ ᱠᱚ, ᱛᱚ ᱱᱚᱜᱼᱚᱭ ᱯᱨᱟᱭᱤᱡᱽ ᱜᱷᱳᱥᱚᱱᱟ ᱦᱩᱭᱱᱟ, ᱡᱟᱦᱟᱸᱭ ᱠᱚ ᱚᱠᱟ ᱚᱠᱟ ᱥᱤᱨᱯᱟᱹ ᱠᱚ ᱧᱟᱢ ᱠᱮᱜᱼᱟ, ᱡᱷᱚᱛᱚ ᱜᱷᱳᱥᱚᱱᱟ ᱠᱟᱛᱮ ᱱᱚᱜᱼᱚᱭ ᱯᱮ ᱧᱮᱞᱮᱫ ᱠᱚᱣᱟ, ᱱᱩᱠᱩ ᱦᱚᱲ ᱢᱮᱱᱟᱜ ᱠᱚᱜᱮᱭᱟ᱾ ᱟᱨ ᱱᱚᱜᱼᱚᱭ ᱦᱚᱲ ᱠᱚ ᱪᱟᱞᱟᱣ ᱪᱟᱵᱟᱜ ᱠᱟᱱᱟ ᱠᱚ, ᱟᱫᱚ ᱟᱥᱛᱮ ᱟᱥᱛᱮ ᱫᱚᱠᱟᱱ ᱠᱚᱦᱚᱸ ᱦᱚᱲ ᱠᱚ ᱜᱩᱴᱤ ᱤᱫᱤᱭᱮᱫᱟ᱾ ᱟᱨ ᱤᱧ ᱦᱚᱸ ᱚᱲᱟᱜ ᱤᱧ ᱪᱟᱞᱟᱜᱼᱟ᱾ ᱛᱚ ᱴᱷᱤᱠ ᱜᱮᱭᱟ, ᱱᱚᱝᱠᱟ ᱜᱮ ᱟᱨᱚ ᱵᱚᱨᱚ ᱯᱟᱛᱟ ᱨᱮ ᱧᱟᱯᱟᱢ ᱦᱩᱭᱩᱜᱼᱟ᱾ ᱳᱭ, কখন গুটি হবে, কখন গুটি হবে বলো? ও আচ্ছা, আচ্ছা, এখনো আছেই তো। আচ্ছা, আচ্ছা, ঠিক আছে, এলো। ᱛᱚ ᱱᱚᱜᱼᱚᱭ ᱟᱫᱚ ᱚᱲᱟᱜ ᱥᱮᱫ ᱪᱟᱞᱟᱜ ᱦᱩᱭᱩᱜᱼᱟ᱾ ᱛᱮᱦᱮᱧ ᱞᱮᱠᱟ ᱫᱚ ᱱᱚᱝᱠᱟ ᱜᱮ᱾ ᱱᱚᱜᱼᱚᱭ ᱥᱚᱜᱟᱰᱤ ᱫᱤᱥᱚᱢ ᱯᱟᱛᱟ ᱪᱟᱵᱟᱭᱮᱱᱟ, ᱟᱨᱚ ᱠᱟᱞᱚᱢ ᱦᱤᱡᱩᱜ ᱦᱩᱭᱩᱜᱼᱟ᱾ ᱥᱟᱱᱟᱢ ᱠᱚᱜᱮ ᱦᱤᱡᱩᱜ ᱛᱟᱵᱚᱱ ᱯᱮ᱾ ᱪᱟᱹᱛ ᱥᱚᱝᱠᱨᱟᱱᱛᱤ ᱨᱮ ᱦᱩᱭᱩᱜᱼᱟ ᱵᱚᱪᱷᱚᱨ ᱜᱮ᱾ ᱛᱚ ᱱᱚᱜᱼᱚᱭ ᱯᱮ ᱧᱮᱞ ᱮᱫᱟ, ᱟᱫᱚ ᱪᱟᱵᱟᱭᱮᱱᱟ, ᱟᱫᱚ ᱤᱧ ᱦᱚᱸ ᱚᱲᱟᱜ ᱥᱮᱫ ᱤᱧ ᱪᱟᱞᱟᱜ ᱠᱟᱱᱟ᱾ ᱟᱨ ᱢᱩᱪᱟᱹᱫ ᱨᱮ ᱥᱟᱱᱟᱢ ᱠᱚ ᱵᱤᱫᱟᱹᱭ ᱡᱚᱦᱟᱨ᱾ ᱟᱨ ᱱᱚᱜᱼᱚᱭ ᱯᱮ ᱧᱮᱞ ᱮᱫᱟ, ᱱᱚᱜᱼᱚᱭ ᱟᱫᱚ ᱜᱟᱹᱲᱤ ᱥᱮᱫ ᱤᱧ ᱪᱟᱞᱟᱜ ᱠᱟᱱᱟ᱾ ᱱᱚᱜᱼᱚᱭ ᱯᱟᱛᱟ ᱴᱟᱺᱰᱤ ᱠᱷᱚᱱᱟᱜ ᱩᱰᱩᱠᱚᱜ ᱦᱩᱭᱩᱜ ᱠᱟᱱᱟ᱾ ᱟᱨ ᱱᱚᱰᱮ ᱧᱟᱢ ᱦᱩᱭ ᱞᱮᱱᱟ, ᱮᱭ ᱪᱚᱞᱞᱚᱢ ᱦᱮ, ᱡᱟᱦᱟᱸᱭ ᱫᱚ ᱥᱚ ᱜᱟᱭᱟᱱ ᱨᱮᱱ ᱢᱮᱱ ᱟᱨᱴᱤᱥᱴ, ᱡᱟᱦᱟᱸᱭ ᱫᱚ ᱢᱟᱛᱟᱞ ᱠᱚᱲᱟ, ᱩᱱᱤ ᱥᱟᱞᱟᱜ ᱧᱟᱯᱟᱢ ᱦᱩᱭ ᱞᱮᱱᱟ᱾ ᱡᱟᱭᱦᱳᱠ, ᱮᱢᱚᱱ ᱴᱟᱭᱤᱢ ᱨᱮ ᱧᱟᱯᱟᱢ ᱦᱩᱭᱱᱟ, ᱵᱤᱫᱟᱹᱭ, ᱩᱱ ᱫᱚ ᱯᱨᱟᱭᱤᱡᱽ ᱨᱮᱱᱟᱜ ᱜᱷᱳᱥᱚᱱᱟ ᱪᱟᱞᱟᱜ ᱠᱟᱱ ᱛᱟᱦᱮᱱᱟ, ᱟᱫᱚ ᱚᱱᱟ ᱴᱟᱭᱤᱢ ᱨᱮ ᱵᱟᱝ ᱫᱮᱠᱷᱟ ᱵᱟᱝ ᱦᱩᱭ ᱞᱮᱱᱟ᱾ ᱡᱟᱭᱦᱳᱠ, ᱟᱨᱚ ᱱᱚᱝᱠᱟ ᱜᱮ ᱡᱟᱦᱟᱸ ᱨᱮ ᱧᱟᱯᱟᱢ ᱵᱟᱲᱟ ᱦᱚᱭᱛᱳ ᱫᱮᱠᱷᱟ ᱦᱩᱭᱩᱜ ᱜᱮᱭᱟ ᱱᱤᱥᱪᱳᱭ᱾ ᱱᱚᱣᱟ ᱫᱷᱟᱨᱮ ᱠᱚᱲᱟ ᱠᱚᱯᱮ ᱧᱮᱞᱮᱫ ᱠᱚᱣᱟ, ᱚᱲᱟᱜ ᱠᱚ ᱪᱟᱞᱟᱜ ᱞᱟᱹᱜᱤᱫ, ᱤᱧ ᱦᱚᱸ ᱚᱲᱟᱜ ᱤᱧ ᱪᱟᱞᱟᱜ ᱞᱟᱹᱜᱤᱫ᱾ ᱱᱚᱛᱮ ᱱᱚᱜᱼᱚᱭ ᱥᱚᱜᱟᱰᱤ ᱠᱩᱞᱦᱤ, ᱟᱨ ᱜᱟᱹᱰᱤ, ᱟᱨ ᱱᱚᱛᱮ ᱤᱧ᱾ ᱴᱷᱤᱠ ᱜᱮᱭᱟ, ᱛᱟᱦᱚᱞᱮ ᱡᱚᱦᱟᱨ ᱜᱮ ᱥᱟᱱᱟᱢ ᱠᱚ᱾ ᱱᱩᱠᱩ ᱦᱚᱲ ᱠᱚ ᱢᱮᱱᱟᱜ ᱠᱚᱜᱮᱭᱟ, ᱱᱚᱜᱼᱚᱭ ᱯᱮ ᱧᱮᱧᱟᱢ ᱮᱫᱟ᱾ ᱟᱨᱚ ᱵᱚᱨᱚ ᱯᱟᱛᱟ ᱨᱮᱵᱚᱱ ᱧᱟᱯᱟᱢᱟ᱾ ᱴᱷᱤᱠ ᱜᱮᱭᱟ, ᱛᱟᱦᱚᱞᱮ ᱵᱟᱭ ᱵᱟᱭ᱾